ᱜᱩᱰ ᱢᱚᱨᱱᱤᱝ ᱜᱟᱭᱤᱥ, ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱜᱮ ᱢᱮᱱᱟᱜ ᱯᱮᱭᱟ? ᱛᱚ ᱡᱟᱭᱦᱳᱠ, ᱛᱟᱨᱟᱥᱤᱧ ᱛᱟᱨᱟᱥᱤᱧ ᱵᱞᱚᱜ ᱦᱩᱭᱩᱜ ᱠᱟᱱᱟ᱾ ᱛᱚ ᱤᱧ ᱟᱴᱟ ᱥᱤᱯᱤ ᱫᱩᱲᱩᱵ ᱟᱠᱟᱱᱟᱹᱧ ᱟᱨ ᱱᱚᱜᱼᱚᱭ ᱧᱮᱞᱮᱫ ᱠᱚᱣᱟ ᱯᱮ, ᱱᱩᱠᱩ ᱴᱤᱵᱷᱤ ᱠᱚ ᱧᱮᱞ ᱮᱫᱟ᱾ ᱟᱞᱮᱭᱟᱜ ᱠᱮᱢᱮᱨᱟᱢᱮᱱ, ᱴᱤᱵᱷᱤ ᱛᱟᱞᱮ ᱧᱮᱞ ᱛᱟᱞᱮ ᱯᱮ ᱟᱹᱰᱤ ᱢᱟᱨᱟᱝᱟᱜ᱾ ᱛᱚ ᱚᱸᱰᱮ ᱵᱟᱹᱵᱩ ᱜᱤᱛᱤᱡ ᱠᱟᱱᱟᱭ, ᱡᱟᱹᱯᱤᱫ ᱠᱟᱫᱟᱭ ᱵᱮᱴᱟ ᱫᱚ᱾ ᱛᱚ ᱱᱚᱜᱼᱚᱭ ᱤᱧ ᱫᱚ ᱴᱤᱵᱷᱤ ᱧᱮᱞ ᱧᱮᱞ ᱛᱮ ᱟᱴᱟ ᱥᱤᱯᱤ ᱦᱩᱭᱩᱜ ᱠᱟᱱᱟ᱾ ᱛᱚ ᱟᱴᱟᱧ ᱥᱤᱯᱤᱭᱮᱫᱟ᱾ ᱡᱮ ᱛᱮᱦᱮᱧ ᱫᱚ ᱨᱩᱴᱤ ᱦᱩᱭᱩᱜ ᱞᱟᱹᱜᱤᱫᱼᱟ᱾ ᱛᱚ ᱟᱹᱰᱤ ᱫᱤᱱ ᱠᱷᱚᱱᱟᱜ ᱨᱩᱴᱤ ᱡᱚᱢ ᱵᱟᱝ ᱦᱩᱭ ᱠᱟᱱᱟ᱾ ᱟᱨ ᱱᱚᱜᱼᱚᱭ ᱧᱮᱞ ᱠᱤᱱ ᱯᱮ, ᱚᱱᱮ ᱛᱟᱞᱮ ᱴᱤᱵᱷᱤ, ᱛᱤᱱᱟᱹᱜ ᱢᱟᱨᱟᱝ ᱴᱤᱵᱷᱤ ᱛᱟᱞᱮ᱾ ᱛᱚ ᱚᱱᱟ ᱴᱤᱵᱷᱤ ᱨᱮ ᱴᱤᱵᱷᱤ ᱞᱮ ᱧᱮᱞ ᱮᱫᱟ᱾ ᱟᱨ ᱱᱩᱭ ᱟᱞᱮ ᱯᱩᱱ ᱦᱚᱲ ᱢᱮᱱᱟᱜ ᱞᱮᱭᱟ, ᱟᱨ ᱵᱮᱴᱟ ᱫᱚ ᱡᱟᱹᱯᱤᱫ ᱠᱟᱫᱟᱭ᱾ ᱟᱨ ᱟᱠᱚ ᱫᱚ ᱴᱤᱵᱷᱤ ᱠᱚ ᱧᱮᱞ ᱮᱫᱟ᱾ ᱤᱧ ᱫᱚ ᱜᱩᱞᱜᱩᱞᱟᱹ ᱜᱩᱞᱜᱩᱞᱟᱹ ᱢᱚᱱᱮ ᱦᱩᱭᱩᱜ ᱠᱟᱱ ᱛᱟᱦᱮᱸᱜᱼᱟ᱾ ᱛᱚ ᱟᱴᱟ ᱥᱩᱱᱩᱢ ᱢᱮᱱᱟᱜᱼᱟ, ᱛᱚᱧ ᱞᱟᱹᱭᱫᱟ ᱪᱚᱞᱚ ᱜᱩᱞᱜᱩᱞᱟᱹ ᱡᱚᱢ ᱦᱩᱭ ᱞᱮᱱ ᱜᱮ, ᱵᱮᱱᱟᱣ ᱦᱩᱭ ᱞᱮᱱ ᱜᱮ᱾ ᱛᱚ ᱜᱩᱞᱜᱩᱞᱟᱹ ᱨᱤᱧ ᱪᱷᱩᱴᱟᱹᱣ ᱠᱟᱱᱟ ᱟᱹᱰᱤ ᱡᱳᱨᱥᱳᱨ ᱜᱮ᱾ ᱞᱟᱥᱴ ᱵᱤᱫᱟᱹᱞ ᱨᱮ ᱤᱧ ᱜᱮ ᱠᱚᱢᱤᱧ ᱯᱟᱲᱟᱣ ᱟᱠᱟᱱᱟ᱾ ᱛᱚ ᱪᱚᱞᱚ, ᱡᱟᱭᱦᱳᱠ, ᱡᱚᱢ ᱜᱮ ᱱᱤᱛᱚᱜ ᱵᱮᱱᱟᱣ ᱠᱟᱛᱮ᱾ ᱟᱨ ᱱᱚᱜᱼᱚᱭ ᱛᱤ ᱵᱟᱝ ᱚᱸᱡᱽᱨᱟᱜ ᱠᱷᱟᱹᱛᱤᱨ ᱪᱟᱢᱚᱪ ᱤᱧ ᱦᱟᱛᱟᱣ ᱠᱟᱫᱟ᱾ ᱪᱟᱢᱚᱪ ᱛᱮ ᱱᱚᱝᱠᱟᱧ ᱦᱟᱛᱟᱣᱟ, ᱱᱚᱝᱠᱟᱧ ᱜᱤᱨᱤᱭᱟ᱾ ᱛᱚ ᱢᱤᱫᱴᱮᱱ ᱪᱟᱢᱚᱪ ᱛᱮ ᱵᱟᱝ ᱜᱟᱱᱚᱜᱼᱟ, ᱛᱚ ᱵᱟᱨᱭᱟ ᱪᱟᱢᱚᱪ ᱛᱤᱧ ᱤᱭᱟᱹᱭᱟ, ᱢᱤᱫᱴᱮᱱ ᱪᱟᱢᱚᱪ ᱛᱤᱧ ᱜᱮᱫ ᱟᱬᱜᱚᱭᱟ᱾ ᱛᱚ ᱚᱱᱟ ᱪᱟᱢᱚᱪ ᱤᱧ ᱦᱟᱛᱟᱣ ᱠᱟᱫᱟ᱾ ᱟᱨ ᱱᱚᱜᱼᱚᱭ ᱛᱤᱱᱟᱹᱜ ᱯᱷᱩᱞᱠᱟᱹ ᱯᱷᱩᱞᱠᱟᱹ ᱜᱩᱞᱜᱩᱞᱟᱹ ᱦᱩᱭ ᱠᱟᱱ ᱛᱤᱧᱟᱹ, ᱛᱤᱱᱟᱹᱜ ᱯᱷᱩᱞᱟᱹᱣ ᱠᱟᱱ ᱛᱤᱧᱟᱹ᱾ ᱛᱚ ᱠᱮᱢᱮᱨᱟ ᱛᱮ, ᱮᱠᱞᱟ ᱛᱮᱜᱮ ᱠᱮᱢᱮᱨᱟ ᱦᱩᱭᱩᱜ ᱠᱟᱱᱟ ᱥᱮ, ᱛᱟᱭ ᱡᱚᱱᱱᱚ ᱢᱳᱵᱟᱭᱤᱞ ᱥᱟᱵ ᱨᱮᱱ ᱦᱚᱲ ᱵᱟᱹᱱᱩᱜ ᱠᱚᱣᱟ᱾ ᱜᱩᱰ ᱢᱚᱨᱱᱤᱝ ᱜᱟᱭᱤᱥ, ᱛᱟᱨ ᱫᱚᱥᱟᱨ ᱦᱤᱞᱳᱜ᱾ ᱛᱚ ᱦᱚᱞᱟ ᱛᱟᱨᱟᱥᱤᱧ ᱠᱷᱚᱱᱟᱜ ᱵᱞᱚᱜᱤᱝ ᱮᱫ ᱛᱟᱦᱮᱸᱜ ᱤᱧ, ᱛᱚ ᱟᱭ ᱮᱢ ᱥᱚᱨᱤ, ᱞᱮᱴ ᱠᱟᱛᱮ ᱯᱮ ᱧᱟᱢᱟ᱾ ᱦᱟᱯᱮ ᱵᱟᱵᱟᱧ ᱵᱷᱮᱡᱟ ᱟᱭᱟ᱾ ᱧᱮᱞ ᱠᱮᱜᱼᱟ ᱯᱮ ᱵᱟᱹᱵᱩᱣᱟᱜ ᱫᱩᱥᱴᱩᱢᱤ᱾ ᱛᱚ ᱫᱩᱥᱴᱩᱢᱤ ᱥᱟᱶ ᱥᱟᱶᱛᱮ ᱦᱚᱸᱜᱼᱚᱭ ᱤᱱᱟᱹᱜ ᱜᱩᱞᱜᱩᱞᱟᱹ ᱦᱩᱭ ᱠᱟᱱ ᱛᱤᱧᱟᱹ᱾ ᱛᱚ ᱥᱮᱛᱟᱜ ᱵᱮᱲᱟ ᱦᱚᱸ ᱜᱩᱞᱜᱩᱞᱟᱹᱧ ᱵᱮᱱᱟᱣ ᱞᱮᱫ ᱛᱟᱦᱮᱸᱜᱼᱟ᱾ ᱛᱚ ᱦᱚᱸᱜᱼᱚᱭ ᱵᱮᱴᱟ ᱥᱟᱵ ᱠᱟᱛᱮ ᱟᱨ ᱱᱚᱜᱼᱚᱭ ᱤᱱᱡᱚᱭ ᱤᱱᱡᱚᱭ ᱛᱮ ᱡᱚᱢ ᱦᱩᱭᱩᱜ ᱠᱟᱱᱟ᱾ ᱟᱞᱮ ᱞᱮ ᱡᱚᱢᱮᱜᱼᱟ ᱱᱚᱰᱮ ᱟᱨ ᱢᱟ ᱛᱟᱹᱠᱤᱱ ᱫᱚ ᱵᱟᱦᱨᱮ ᱨᱮ᱾ ᱟᱨ ᱚᱱᱟ ᱠᱚ ᱡᱚᱢ ᱵᱟᱲᱟ ᱦᱩᱭ ᱠᱟᱛᱮ ᱢᱟ ᱱᱚᱜᱼᱚᱭ ᱨᱚᱠᱚᱡ ᱥᱟᱞᱟ ᱫᱩᱲᱩᱵ ᱟᱠᱟᱱᱟᱭ᱾ ᱛᱚ ᱱᱚᱜᱼᱚᱭ ᱛᱟᱨᱟ ᱨᱚᱠᱚᱡ ᱠᱚ ᱥᱟᱞᱟᱭᱮᱫ ᱠᱚᱣᱟᱭ᱾ ᱛᱚ ᱟᱫᱚ ᱜᱷᱤᱱᱟᱹ ᱦᱩᱭ ᱠᱟᱱᱟ ᱟᱨ ᱠᱟᱹᱡ ᱢᱮᱱᱟᱜ ᱠᱚᱣᱟ ᱵᱟᱹᱠᱤ, ᱛᱚ ᱩᱱᱠᱩ ᱥᱟᱞᱟ ᱠᱚᱣᱟᱭ᱾ ᱟᱨ ᱤᱧ ᱫᱚ ᱱᱚᱛᱮ ᱠᱩᱸᱫᱽᱨᱤ ᱜᱮᱫ ᱮᱫᱟᱹᱧ᱾ ᱛᱚ ᱠᱩᱸᱫᱽᱨᱤ ᱟᱨ ᱨᱚᱠᱚᱡ ᱞᱮ ᱩᱛᱩ ᱠᱚᱣᱟ, ᱡᱟ ᱡᱚᱵᱚᱨᱡᱚᱥᱛ ᱵᱩᱡᱷᱟᱹᱜᱼᱟ ᱥᱮ᱾ ᱟᱨ ᱚᱱᱛᱮ ᱵᱮᱴᱟ ᱜᱩᱞᱜᱩᱞᱟᱹ ᱥᱟᱵ ᱠᱟᱛᱮ ᱜᱚᱴᱟ ᱟᱹᱪᱩᱨ ᱵᱟᱲᱟᱜ ᱠᱟᱱᱟᱭ᱾ ᱛᱚ ᱯᱷᱟᱭᱱᱟᱞᱤ ᱩᱛᱩ ᱦᱚᱸ ᱠᱚᱢᱯᱞᱤᱴ ᱮᱱᱟ᱾ ᱛᱚ ᱵᱟᱲᱟᱭᱟᱯᱮ ᱮᱱᱟᱝ ᱢᱚᱥᱞᱟ ᱯᱤᱥᱟᱹ ᱯᱤᱥᱟᱹ ᱛᱮ ᱯᱩᱨᱟᱹ ᱨᱟᱥᱮ ᱠᱚ ᱯᱩᱨᱟᱹᱧ ᱧᱩᱨ ᱦᱚᱪᱚ ᱠᱟᱫᱟ᱾ ᱛᱚ ᱚᱱᱟᱜᱮ ᱱᱚᱣᱟ ᱢᱮᱥᱤᱱ ᱴᱟᱜ ᱥᱟᱯᱷᱟᱭᱮᱫᱟ, ᱡᱚᱫ ᱯᱷᱟᱨᱪᱟᱭᱮᱫᱟᱹᱧ, ᱟᱹᱲᱤᱥ ᱜᱮ ᱚᱸᱡᱽᱨᱟᱭᱮᱱᱟ ᱞᱟᱹᱭᱫᱟᱹᱧ᱾ ᱫᱟᱜᱽ ᱦᱚᱸ ᱵᱟᱹᱭᱥᱟᱹᱣ ᱩᱛᱟᱹᱨ ᱮᱱᱟ᱾ ᱡᱟᱭᱦᱳᱠ, ᱱᱚᱣᱟ ᱦᱚᱸ ᱥᱟᱯᱷᱟ ᱠᱚᱢᱯᱞᱤᱴ ᱦᱩᱭᱮᱱ ᱛᱤᱧᱟᱹ᱾ ᱛᱚ I hope ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱯᱮ᱾